ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱚᱜ ᱫᱚᱵᱚᱱ ᱟᱸᱡᱚᱢᱟ ᱠᱩᱠᱞᱤ ᱨᱚᱯᱚᱲ᱾ ᱫᱮᱞᱟ ᱮᱱᱠᱷᱟᱱ ᱟᱸᱡᱚᱢ ᱜᱚᱫ ᱞᱮᱜᱮ ᱵᱚᱱ ᱠᱩᱠᱞᱤ ᱨᱚᱯᱚᱲ᱾ ᱩᱲᱤᱥᱥᱟ ᱯᱚᱱᱚᱛ ᱨᱤᱱᱤᱡ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱥᱟᱶ ᱵᱟᱞᱮᱥᱚᱨ ᱦᱚᱱᱚᱛ ᱵᱟᱥᱛᱟ ᱵᱚᱱᱚᱛ ᱨᱮᱱᱟᱜ ᱯᱩᱥᱤᱛᱟ ᱟᱛᱩ ᱨᱮᱱ ᱥᱟᱶᱛᱟ ᱥᱩᱥᱟᱹᱨᱤᱭᱟᱹ ᱥᱩᱨᱮᱱᱫᱨᱚ ᱴᱩᱰᱩ ᱥᱟᱶ ᱠᱩᱠᱞᱤ ᱨᱚᱯᱚᱲ᱾ ᱪᱮᱫ ᱠᱤᱱ ᱨᱚᱯᱚᱲ ᱟᱠᱟᱱᱟ, ᱫᱮᱞᱟ ᱵᱚᱱ ᱟᱸᱡᱚᱢ ᱞᱮᱜᱮ᱾ ᱡᱚᱦᱟᱨ ᱥᱟᱱᱟᱢ ᱠᱚ᱾ ᱡᱚᱦᱟᱨ ᱜᱮ᱾ ᱛᱚ, ᱱᱤᱛᱚᱜ ᱫᱚ ᱚᱱᱠᱟᱧ ᱥᱮᱴᱮᱨ ᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮ, ᱡᱟᱦᱟᱸᱭ ᱢᱤᱫ ᱜᱚᱢᱠᱮ ᱱᱟᱦᱟᱜ ᱵᱚᱱ ᱧᱟᱢ ᱟᱠᱟᱫ ᱠᱤᱱᱟ, ᱱᱩᱠᱤᱱ ᱜᱚᱢᱠᱮ ᱱᱟᱦᱟᱜ᱾ ᱛᱚ, ᱱᱩᱠᱤᱱᱟᱜ ᱧᱩᱛᱩᱢ ᱫᱚ ᱱᱟᱦᱟᱜ ᱥᱩᱨᱮᱱᱫᱨᱚ ᱴᱩᱰᱩ ᱜᱚᱢᱠᱮ ᱛᱟᱹᱠᱤᱱ᱾ ᱱᱩᱠᱤᱱ ᱫᱚ ᱵᱚᱥᱛᱟ ᱵᱞᱚᱠ ᱨᱮ ᱥᱟᱱᱟᱢ ᱦᱚᱲ ᱠᱚ ᱴᱷᱤᱠᱟᱹ ᱠᱤᱱᱟ, ᱥᱟᱶᱛᱮ ᱵᱟᱞᱮᱥᱚᱨ ᱡᱟᱠᱟᱛ ᱰᱤᱥᱴᱨᱤᱠᱴ ᱨᱮᱱ ᱥᱟᱱᱟᱢ ᱦᱚᱲ ᱠᱚ ᱴᱷᱤᱠᱟᱹ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱨ ᱯᱩᱭᱞᱩ ᱠᱟᱭᱛᱮ ᱜᱚᱢᱠᱮ, ᱟᱹᱵᱤᱱ ᱠᱟᱹᱴᱤᱡ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱦᱩᱭᱩᱜ ᱠᱟᱹᱱᱟᱹᱧ ᱥᱩᱨᱮᱱᱫᱨᱚ ᱴᱩᱰᱩ, ᱵᱚᱥᱛᱟ ᱵᱞᱚᱠ, ᱵᱟᱞᱮᱥᱚᱨ ᱡᱤᱞᱟ᱾ ᱟᱫᱚ ᱜᱚᱢᱠᱮ, ᱱᱤᱛᱚᱜ ᱱᱟᱦᱟᱜ ᱴᱚᱯᱤᱠ ᱥᱮᱱ ᱵᱚᱱ ᱦᱤᱡᱩᱜᱼᱟ ᱱᱟᱦᱟᱜ ᱜᱚᱢᱠᱮ᱾ ᱯᱩᱭᱞᱩ ᱴᱚᱯᱤᱠ ᱫᱚ ᱱᱚᱝᱠᱟ ᱛᱟᱦᱮᱱ ᱠᱟᱱᱟ ᱱᱟᱦᱟᱜ, ᱯᱩᱭᱞᱩ ᱴᱚᱯᱤᱠ ᱫᱚ ᱡᱟᱦᱟᱸ ᱛᱤᱱᱟᱹᱜ ᱟᱵᱚ ᱟᱹᱫᱤᱵᱟᱹᱥᱤ ᱵᱚᱱ ᱞᱟᱹᱭᱩᱜ ᱠᱟᱱᱟ, ᱛᱤᱱᱟᱹᱜ ᱯᱨᱚᱠᱟᱨ ᱟᱹᱫᱤᱵᱟᱹᱥᱤ ᱢᱮᱱᱟᱜ ᱵᱚᱱᱟ, ᱟᱹᱠᱤᱱᱟᱜ ᱢᱚᱪᱟ ᱠᱷᱚᱱᱟᱜ ᱜᱮ ᱱᱤᱛᱚᱜ ᱵᱚᱱ ᱟᱸᱡᱚᱢᱟ᱾ ᱜᱚᱢᱠᱮ, ᱞᱟᱹᱭ ᱵᱤᱱ ᱥᱮ, ᱛᱤᱱᱟᱹᱜ ᱯᱨᱚᱠᱟᱨ ᱟᱹᱫᱤᱵᱟᱹᱥᱤ ᱢᱮᱱᱟᱜ ᱵᱚᱱᱟ ᱱᱚᱣᱟ ᱵᱷᱟᱨᱚᱛ ᱡᱟᱠᱟᱛ ᱨᱮ? ᱵᱷᱟᱨᱚᱛ ᱡᱟᱠᱟᱛ ᱨᱮ ᱟᱹᱫᱤᱵᱟᱹᱥᱤ ᱟᱹᱰᱤ ᱜᱟᱱ ᱟᱵᱚᱱ᱾ ᱤᱧ ᱡᱟᱦᱟᱸᱧ ᱵᱟᱲᱟᱭ ᱠᱟᱜᱼᱟ, 60-62 ᱠᱷᱚᱱ ᱡᱟᱹᱥᱛᱤᱜᱼᱟ᱾ ᱛᱚ ᱜᱚᱢᱠᱮ, 60-62 ᱠᱟᱛᱷᱟ ᱱᱟᱜ ᱵᱤᱱ ᱞᱟᱹᱭ ᱠᱮᱜᱼᱟ, ᱛᱚ ᱡᱟᱹᱥᱛᱤᱜ ᱠᱷᱟᱱ ᱫᱚ, ᱛᱚ ᱟᱵᱚ ᱟᱹᱫᱤᱵᱟᱹᱥᱤ ᱪᱤᱞᱤ ᱪᱤᱞᱤ ᱚᱱᱠᱟ ᱢᱮᱱᱟᱜ ᱠᱚᱣᱟ, ᱠᱟᱹᱴᱤᱡ ᱞᱟᱹᱭ ᱧᱚᱜ ᱵᱤᱱ᱾ ᱢᱩᱸᱰᱟᱹ, ᱞᱟᱞᱠᱟ, ᱢᱟᱦᱞᱮ, ᱠᱷᱟᱲᱭᱟ, ᱞᱚᱫᱷᱟ, ᱟᱹᱰᱤ ᱨᱚᱠᱚᱢ, ᱟᱹᱰᱤ ᱨᱚᱠᱚᱢ ᱢᱮᱱᱟᱜ ᱠᱚᱣᱟ᱾ ᱤᱧ ᱡᱟᱦᱟᱸᱧ ᱩᱭᱦᱟᱹᱨ ᱛᱮ, ᱱᱤᱱᱟᱹᱜ ᱜᱤᱧ ᱩᱭᱦᱟᱹᱨ ᱛᱤᱭᱳᱜ ᱠᱮᱜᱼᱟ, ᱠᱤᱱᱛᱩ 60-62 ᱠᱷᱚᱱ ᱡᱟᱹᱥᱛᱤᱜ ᱟᱠᱚ᱾ ᱟᱫᱚ ᱚᱱᱟ ᱢᱟ ᱠᱟᱛᱷᱟ ᱟᱹᱰᱤ ᱜᱟᱱ ᱦᱟᱸᱜ ᱵᱤᱱ ᱞᱟᱹᱭ ᱠᱮᱜᱼᱟ ᱜᱚᱢᱠᱮ᱾ ᱟᱫᱚ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱛᱚ ᱱᱩᱠᱩ ᱫᱚ ᱚᱠᱟ ᱫᱷᱚᱨᱚᱢ ᱥᱮᱱ ᱠᱚ ᱪᱟᱞᱟᱜ ᱠᱟᱱᱟ, ᱚᱠᱟ ᱫᱷᱚᱨᱚᱢ ᱛᱮᱠᱚ ᱞᱮᱠᱷᱟᱜᱼᱟ ᱱᱩᱠᱩ? ᱱᱩᱠᱩ ᱫᱚ ᱢᱩᱠᱷᱭᱚᱛᱚ ᱥᱟᱨᱱᱟ ᱫᱷᱚᱨᱚᱢ ᱛᱮᱠᱚ ᱞᱮᱠᱷᱟᱜᱼᱟ᱾ ᱪᱮᱫ ᱞᱮᱠᱟᱛᱮ ᱱᱟᱦᱟᱜ ᱱᱩᱠᱩ ᱥᱟᱨᱱᱟ ᱫᱷᱚᱨᱚᱢ ᱛᱮᱠᱚ ᱞᱮᱠᱷᱟᱜᱼᱟ, ᱠᱟᱹᱴᱤᱡ ᱵᱤᱱ ᱞᱟᱹᱭ ᱧᱚᱜᱟ? ᱱᱩᱠᱩ ᱫᱚ ᱯᱟᱹᱦᱤᱞ ᱠᱷᱚᱱ ᱡᱟᱦᱮᱨ ᱜᱟᱲ ᱨᱮᱠᱚ ᱵᱚᱸᱜᱟᱜ ᱠᱟᱱ ᱛᱟᱦᱮᱸᱫ, ᱱᱮᱛᱟᱨ ᱦᱚᱸᱠᱚ ᱵᱚᱸᱜᱟᱜ ᱠᱟᱱ ᱜᱮᱭᱟ ᱠᱤᱪᱷᱩ ᱠᱤᱪᱷᱩ, ᱠᱤᱪᱷᱩ ᱠᱤᱪᱷᱩ ᱫᱚᱠᱚ ᱵᱟᱹᱜᱤ ᱤᱫᱤ ᱟᱠᱟᱫᱼᱟ᱾ ᱛᱚᱵᱮ ᱚᱱᱟ ᱡᱟᱦᱮᱨ ᱜᱟᱲ ᱨᱮ ᱵᱚᱸᱜᱟᱜ ᱠᱟᱱᱟ, ᱢᱟᱹᱡᱷᱤ ᱜᱚᱢᱠᱮ ᱛᱷᱨᱩ ᱛᱮᱵᱚᱱ ᱵᱚᱸᱜᱟᱜ ᱠᱟᱱ ᱛᱟᱦᱮᱸᱫ᱾ ᱛᱤᱞᱠᱟᱹ ᱵᱟᱵᱟ ᱥᱚᱢᱚᱭ ᱨᱮᱱᱟᱜ ᱠᱟᱛᱷᱟ ᱠᱟᱱᱟ ᱱᱚᱣᱟ ᱫᱚ᱾ ᱦᱚᱸ, ᱛᱚ ᱟᱵᱚ ᱱᱤᱛᱚᱜ ᱢᱟ ᱟᱹᱫᱤᱵᱟᱹᱥᱤ ᱱᱟᱦᱟᱜ ᱵᱚᱱ ᱞᱟᱹᱭᱚᱜ ᱠᱟᱱᱟ, ᱛᱚ ᱟᱹᱫᱤᱵᱟᱹᱥᱤ ᱢᱮᱱ ᱞᱮᱠᱷᱟᱱ ᱫᱚ ᱟᱹᱫᱤ ᱠᱟᱞ ᱠᱷᱚᱱᱟᱜ ᱢᱮᱱᱟᱜ ᱵᱚᱱᱟ᱾ ᱢᱮᱱᱟᱜ, ᱦᱳᱭ, ᱟᱹᱫᱤᱢ ᱠᱟᱞ ᱠᱷᱚᱱ ᱜᱮ ᱢᱮᱱᱟᱜ ᱵᱚᱱᱟ᱾ ᱯᱩᱭᱞᱩ ᱢᱟᱱᱣᱟ ᱫᱚ ᱱᱟᱦᱟᱜ ᱟᱵᱚ ᱜᱮ ᱱᱟᱦᱟᱜ ᱯᱟᱞᱮ ᱵᱚᱱ ᱛᱟᱦᱮᱸ ᱠᱟᱱᱟ᱾ ᱛᱚ ᱜᱚᱢᱠᱮ, ᱯᱩᱭᱞᱩ ᱢᱟᱱᱣᱟ ᱵᱚᱱ ᱛᱟᱦᱮᱸ ᱞᱮᱱᱠᱷᱟᱱ ᱫᱚ ᱱᱩᱠᱩ ᱡᱮ ᱱᱤᱛᱚᱜ ᱨᱟᱢᱟᱭᱚᱬ ᱢᱚᱦᱟᱵᱷᱟᱨᱚᱛ ᱡᱩᱜᱽ ᱠᱷᱚᱱ ᱟᱵᱚ ᱢᱮᱱᱟᱜ ᱵᱚᱱᱟ᱾ ᱦᱳᱭ, ᱚᱱᱟ ᱠᱷᱚᱱᱟᱜ ᱦᱚᱸ ᱢᱟᱲᱟᱝ ᱨᱮ ᱢᱮᱱᱟᱜ ᱵᱚᱱᱟ ᱟᱵᱚ ᱫᱚ᱾ ᱨᱟᱢᱟᱭᱚᱬ, ᱱᱚᱜᱼᱚ ᱱᱟ ᱡᱟᱦᱟᱸ ᱛᱤᱱᱟᱹᱜ ᱨᱟᱢᱟᱭᱚᱬ ᱠᱚᱵᱚᱱ ᱧᱮᱞᱮᱜᱼᱟ, ᱢᱚᱦᱟᱵᱷᱟᱨᱚᱛ ᱠᱚ, ᱠᱨᱤᱥᱱᱚ ᱠᱚ, ᱠᱨᱤᱥᱱᱟ ᱠᱚ, ᱮᱢᱟᱱ ᱛᱮᱢᱟᱱ ᱦᱚᱸ ᱵᱚᱱ ᱧᱮᱞᱮᱜᱼᱟ᱾ ᱱᱚᱣᱟ ᱫᱚ ᱢᱤᱫᱴᱤᱡ ᱚᱲᱚᱝ ᱥᱮᱪᱮᱫ ᱠᱟᱱᱟ᱾ ᱟᱨ ᱚᱱᱟ ᱠᱚ ᱞᱟᱹᱜᱤᱫ ᱪᱮᱫ ᱢᱮᱱᱟᱜ ᱛᱟᱵᱤᱱᱟ ᱟᱵᱤᱱᱟᱜ ᱨᱚᱲ? ᱚᱱᱟ ᱠᱚ ᱞᱟᱹᱜᱤᱫ ᱪᱮᱫ ᱢᱮᱱᱟᱜ ᱛᱟᱵᱤᱱᱟ, ᱨᱟᱢᱟᱭᱚᱬ ᱠᱚ, ᱢᱚᱦᱟᱵᱷᱟᱨᱚᱛ ᱠᱚ? ᱨᱟᱢᱟᱭᱚᱬ ᱡᱩᱜᱽ ᱨᱮᱦᱚᱸ ᱠᱚ ᱟᱵᱚ ᱟᱹᱫᱤᱵᱟᱹᱥᱤ ᱠᱚ ᱛᱟᱦᱮᱸ ᱠᱟᱱᱟ᱾ ᱢᱚᱦᱟᱵᱷᱟᱨᱚᱛ ᱡᱩᱜᱽ ᱨᱮᱦᱚᱸ ᱟᱵᱚ ᱟᱹᱫᱤᱵᱟᱹᱥᱤ ᱠᱚ ᱛᱟᱦᱮᱸ ᱠᱟᱱᱟ᱾ ᱟᱨ ᱱᱤᱛ ᱫᱷᱟᱹᱨᱤᱡ ᱦᱚᱸᱠᱚ ᱢᱮᱱᱟᱜ ᱠᱚᱜᱮᱭᱟ᱾ ᱱᱮᱜᱼᱮ ᱱᱮᱛᱟᱨ ᱛᱤᱱᱟᱹᱝ ᱠᱤᱪᱷᱤ ᱜᱟᱱ ᱟᱹᱫᱤᱵᱟᱹᱥᱤ ᱮᱴᱟᱜ ᱰᱟᱦᱟᱨ ᱥᱮᱱ ᱠᱚ ᱛᱟᱲᱟᱢ ᱤᱫᱤᱭᱮᱫᱼᱟ᱾ ᱟᱨ ᱡᱮ ᱱᱤᱡᱮᱨᱟᱜ ᱦᱚᱨ ᱵᱟᱹᱜᱤ ᱠᱟᱛᱮ ᱮᱴᱟᱜ ᱰᱟᱦᱟᱨ ᱥᱮᱱ ᱠᱚ ᱛᱟᱲᱟᱢᱮᱫᱼᱟ᱾ ᱦᱳᱭ, ᱟᱫᱚ ᱱᱟᱦᱟᱜ ᱵᱤᱱ ᱞᱟᱹᱭᱮᱫ ᱜᱚᱢᱠᱮ ᱱᱟᱦᱟᱜ ᱮᱴᱟᱜ ᱰᱟᱦᱟᱨ ᱥᱮᱱ, ᱚᱱᱟ ᱪᱮᱫ ᱞᱮᱠᱟᱱᱟᱜ ᱚᱱᱟ ᱵᱤᱱ ᱞᱟᱹᱭᱟ ᱱᱟᱦᱟᱜ? ᱪᱮᱫ ᱞᱮᱠᱟ ᱮᱴᱟᱜ ᱰᱟᱦᱟᱨ ᱫᱚ ᱪᱮᱫ? ᱢᱩᱠᱷᱭᱚᱛᱚ ᱱᱤᱛᱚᱜ ᱠᱷᱨᱤᱥᱴᱟᱱ ᱥᱮᱱ ᱠᱚ ᱫᱟᱹᱲᱮᱜᱼᱟ᱾ ᱦᱮᱸ, ᱠᱷᱨᱤᱥᱴᱟᱱ ᱫᱷᱚᱨᱚᱢ ᱥᱮᱱ ᱠᱚ ᱫᱟᱹᱲᱮᱜᱼᱟ᱾ ᱡᱮᱨᱚᱠᱚᱢ ᱠᱷᱨᱤᱥᱴᱟᱱ ᱫᱷᱚᱨᱚᱢ ᱨᱮ ᱵᱟᱯᱴᱤᱠ ᱢᱮᱱᱟᱜᱼᱟ, ᱟᱨᱦᱚᱸ ᱠᱮᱛᱷᱚᱞᱤᱠ ᱢᱮᱱᱟᱜᱼᱟ, ᱚᱱᱠᱟ ᱠᱚ ᱪᱟᱞᱟᱜ ᱠᱟᱱᱟ᱾ ᱟᱨ ᱡᱟᱦᱟᱸ ᱛᱤᱱᱟᱹᱜ ᱱᱤᱛᱚᱜ ᱵᱟᱝ ᱟᱹᱫᱤᱵᱟᱹᱥᱤ ᱜᱮ ᱱᱤᱛᱚᱜ ᱚᱱᱟ ᱫᱷᱚᱨᱚᱢ ᱛᱮᱠᱚ ᱪᱟᱞᱟᱜ ᱠᱟᱱᱟ ᱥᱮ ᱟᱨ ᱮᱴᱟᱜ ᱜᱟᱛᱟᱠ ᱨᱮᱱ ᱦᱚᱲ? ᱮᱴᱟᱜ ᱨᱮᱱ ᱦᱚᱸᱠᱚ ᱪᱟᱞᱟᱣ ᱠᱟᱱᱟ, ᱮᱴᱟᱜ ᱦᱚᱲ ᱥᱚᱝᱠᱷᱟ ᱫᱚ ᱠᱚᱢ, ᱠᱤᱱᱛᱩ ᱟᱹᱫᱤᱵᱟᱹᱥᱤᱴᱟᱜ ᱡᱟᱹᱥᱛᱤ᱾ ᱪᱮᱫᱟᱜ ᱠᱚ ᱪᱟᱞᱟᱜ ᱠᱟᱱᱟ, ᱪᱮᱫ ᱠᱷᱟᱹᱛᱤᱨ ᱠᱚ ᱪᱟᱞᱟᱜ ᱠᱟᱱᱟ, ᱚᱱᱟ ᱠᱟᱹᱴᱤᱡ ᱵᱤᱱ ᱞᱟᱹᱭ ᱧᱚᱜᱟ᱾ ᱞᱩᱵᱷ ᱠᱚ ᱫᱮᱠᱷᱟᱣ ᱠᱟᱱᱟ ᱡᱮ ᱰᱟᱹᱱ ᱠᱚ ᱡᱚᱢ ᱯᱮᱭᱟ, ᱵᱷᱩᱛ ᱵᱚᱸᱜᱟ ᱠᱚ ᱡᱚᱢ ᱯᱮᱭᱟ, ᱵᱚᱛᱚᱨ ᱦᱚᱪᱚᱭᱮᱫ ᱠᱚᱣᱟ ᱠᱚ, ᱞᱩᱵᱷ ᱠᱚ ᱫᱮᱠᱷᱟᱣ ᱠᱟᱱᱟ ᱡᱮ ᱟᱞᱮ ᱥᱟᱞᱟᱜ ᱢᱮᱥᱟ ᱞᱮᱱᱠᱷᱟᱱ ᱦᱟᱹᱱᱟᱹᱜ ᱱᱤᱱᱟᱹᱜ ᱠᱚ ᱤᱝᱞᱚᱱᱰ ᱥᱚᱨᱠᱟᱨ, ᱟᱢᱮᱨᱤᱠᱟ ᱥᱚᱨᱠᱟᱨ ᱱᱩᱱᱟᱹᱜ ᱮᱢᱚᱜᱼᱟᱭ, ᱦᱟᱹᱱᱟᱹᱜ ᱮᱢᱚᱜᱼᱟᱭ, ᱟᱨ ᱟᱞᱮ ᱫᱷᱚᱨᱚᱢ ᱨᱮ ᱛᱟᱦᱮᱸ ᱞᱮᱱᱠᱷᱟᱱ ᱰᱟᱹᱱ ᱡᱩᱜᱤᱱ ᱵᱟᱠᱚ ᱡᱚᱢ ᱯᱮᱭᱟ, ᱵᱟᱠᱚ ᱡᱮᱢᱵᱮᱫ ᱯᱮᱭᱟ᱾ ᱦᱮᱸ, ᱱᱚᱜᱼᱚ ᱱᱚᱝᱠᱟ ᱢᱟᱱᱮ ᱟᱸᱫᱷᱟ ᱯᱟᱹᱛᱭᱟᱹᱣ ᱠᱚ ᱪᱟᱹᱞᱩ ᱟᱠᱟᱫ ᱥᱟᱱᱛᱟᱲ ᱥᱚᱢᱟᱡᱽ ᱨᱮ᱾ ᱟᱫᱚ ᱜᱚᱢᱠᱮ, ᱱᱚᱰᱮ ᱞᱟᱹᱭ ᱥᱟᱱᱟᱧ ᱠᱟᱱᱟ, ᱛᱚ ᱠᱷᱨᱤᱥᱴᱤᱭᱟᱱ ᱫᱷᱚᱨᱢᱚ ᱠᱟᱛᱷᱟ ᱱᱟᱜ ᱵᱤᱱ ᱞᱟᱹᱭ ᱠᱮᱜᱼᱟ, ᱛᱚ ᱠᱷᱨᱤᱥᱴᱤᱭᱟᱱ ᱫᱷᱚᱨᱢᱚ ᱦᱚᱸ ᱫᱚ ᱪᱤᱞᱤ ᱦᱟᱸᱜ ᱠᱚ ᱵᱚᱸᱜᱟᱭ ᱠᱟᱱᱟ? ᱚᱱᱠᱟ ᱫᱚ ᱱᱟᱜ ᱢᱤᱫᱴᱤᱡ ᱪᱤᱞᱤ ᱵᱚᱸᱜᱟ ᱚᱱᱠᱟ ᱢᱮᱱᱟᱭ ᱛᱟᱠᱚᱣᱟ? ᱵᱚᱸᱜᱟ ᱫᱚ ᱩᱱᱠᱩ ᱫᱚ ᱢᱩᱠᱷᱭᱚᱛᱚ ᱡᱤᱥᱩ ᱠᱚ ᱦᱚᱦᱚᱣᱟᱭ ᱠᱟᱱᱟ᱾ ᱚᱱᱟ ᱥᱟᱶᱛᱮ ᱟᱨ ᱪᱚᱴ ᱨᱮ ᱢᱤᱫᱴᱤᱡ ᱚᱠᱟᱨᱮ ᱢᱤᱫᱴᱤᱡ ᱢᱮᱱᱟᱭᱟ, ᱤᱥᱚᱨ ᱛᱟᱠᱚ ᱢᱮᱱᱟᱭᱟ᱾ ᱤᱥᱚᱨ ᱢᱮᱱᱛᱮ ᱡᱤᱥᱩ ᱚᱵᱚᱥᱥᱳᱭ ᱢᱟᱹᱱᱢᱤ ᱠᱟᱱᱟ, ᱩᱱᱤ ᱵᱤᱥᱚᱭ ᱨᱮᱫᱚ ᱪᱮᱫ ᱦᱚᱸ ᱵᱟᱹᱧ ᱢᱮᱱᱮᱫᱼᱟ᱾ ᱢᱤᱫᱴᱤᱡ ᱫᱤᱥᱚᱢ ᱦᱚᱲ ᱵᱟᱠᱷᱨᱟ ᱵᱮᱥ ᱦᱚᱨ ᱰᱟᱦᱟᱨ ᱩᱫᱩᱜ ᱟᱠᱟᱫ᱾ ᱠᱤᱱᱛᱩ ᱡᱤᱥᱩ ᱡᱮ ᱡᱟᱦᱟᱸ ᱢᱮᱱ ᱟᱠᱟᱫ, ᱠᱷᱟᱹᱞᱤ ᱮᱲᱮ ᱠᱟᱛᱷᱟ ᱢᱮᱱ ᱟᱠᱟᱫ, ᱯᱩᱨᱟᱹ ᱟᱸᱫᱷᱟ ᱯᱟᱹᱛᱭᱟᱹᱣ ᱠᱟᱛᱷᱟ ᱢᱮᱱ ᱟᱠᱟᱫ ᱡᱤᱥᱩ᱾ ᱟᱨ ᱱᱚᱰᱮ ᱧᱮᱞᱚᱜ ᱠᱟᱱᱟ ᱛᱚ ᱡᱮ ᱪᱚᱴ ᱨᱮ ᱚᱠᱟᱨᱮ ᱤᱥᱚᱨ ᱢᱮᱱᱟᱭᱟ, ᱡᱤᱥᱩ ᱪᱮᱫ ᱪᱚᱴ ᱨᱮ ᱢᱟᱪᱟ ᱵᱮᱱᱟᱣ ᱠᱟᱫᱮᱭᱟ, ᱚᱸᱰᱮ ᱫᱩᱲᱩᱵ ᱟᱠᱟᱫᱮᱭᱟ ᱤᱥᱚᱨ? ᱦᱳᱭ, ᱦᱳᱭ, ᱚᱱᱟ ᱢᱟ ᱠᱟᱛᱷᱟ᱾ ᱵᱳᱭᱜᱟᱱᱤᱠ ᱠᱚ ᱚᱱᱩᱵᱤᱠᱷᱚᱱ ᱡᱚᱱᱛᱨᱚ, ᱫᱩᱨᱚᱵᱤᱠᱷᱚᱱ ᱡᱚᱱᱛᱨᱚ, ᱥᱮᱴᱮᱞᱟᱭᱤᱴ ᱢᱟᱫᱽᱫᱷᱚᱢ ᱛᱮ ᱵᱟᱠᱚ ᱧᱮᱞ ᱧᱟᱢ ᱫᱟᱲᱮᱭᱟᱜ ᱠᱟᱱᱟ᱾ ᱢᱤᱫᱴᱤᱡ ᱟᱸᱫᱷᱟ ᱯᱟᱹᱛᱭᱟᱹᱣ ᱫᱷᱚᱨᱚᱢ ᱠᱟᱱᱟ ᱚᱱᱟ ᱫᱚ᱾ ᱦᱳᱭ, ᱦᱳᱭ, ᱱᱤᱛᱚᱜ ᱱᱟᱜ ᱚᱱᱟ ᱠᱷᱨᱤᱥᱴᱤᱭᱟᱱ ᱠᱟᱛᱷᱟ ᱱᱟᱜ ᱵᱤᱱ ᱞᱟᱹᱭ ᱠᱮᱜᱼᱟ, ᱛᱚ ᱡᱤᱥᱩ, ᱡᱟᱦᱟᱸ ᱡᱮ ᱚᱱᱟ ᱵᱟᱭᱵᱮᱞ ᱠᱟᱛᱷᱟ ᱱᱟᱜ ᱱᱤᱛᱚᱜ ᱵᱚᱱ ᱦᱤᱡᱩᱜᱼᱟ, ᱛᱚ ᱵᱟᱭᱵᱮᱞ ᱨᱮ ᱚᱱᱟᱭ ᱞᱟᱹᱭ ᱠᱮᱜᱼᱟ, ᱡᱟᱦᱟᱸ ᱛᱤᱱᱟᱹᱜ ᱟᱹᱫᱤᱵᱟᱹᱥᱤ ᱠᱚᱫᱚ ᱩᱱᱠᱩ ᱫᱚ ᱥᱚᱭᱛᱟᱱ ᱵᱚᱸᱜᱟ ᱠᱚ ᱥᱮᱵᱟ ᱟᱠᱟᱫ ᱠᱚᱣᱟ, ᱛᱚ ᱱᱚᱝᱠᱟ ᱢᱤᱫᱴᱤᱡ ᱚᱞ ᱟᱠᱟᱱᱟ, ᱛᱚ ᱟᱹᱞᱤᱧ ᱦᱚᱸᱞᱤᱧ ᱯᱟᱲᱦᱟᱣ ᱟᱠᱟᱫᱼᱟ᱾ ᱦᱚᱸ, ᱛᱚ ᱛᱤᱱᱟᱹᱜ ᱥᱟᱹᱨᱤ? ᱦᱚᱸ, ᱱᱚᱣᱟ ᱵᱟᱭᱵᱮᱞ ᱨᱮ ᱚᱞ ᱟᱠᱟᱱᱟ ᱡᱮ ᱟᱵᱚ ᱥᱟᱱᱛᱟᱲ ᱡᱟᱦᱟᱸ ᱵᱚᱱ ᱵᱚᱸᱜᱟᱭᱮᱜᱼᱟ, ᱩᱱᱠᱩ ᱦᱚᱸ ᱠᱚ ᱟᱸᱫᱷᱟ ᱯᱟᱹᱛᱭᱟᱹᱣ ᱵᱚᱸᱜᱟ ᱠᱟᱱᱟ ᱠᱚ᱾ ᱚᱱᱟ ᱥᱚᱭᱛᱟᱱ ᱵᱚᱸᱜᱟ ᱱᱟᱦᱟᱜ ᱠᱚ ᱞᱟᱹᱭᱮᱜᱼᱟ᱾ ᱥᱚᱭᱛᱟᱱ ᱵᱚᱸᱜᱟ ᱟᱠᱚ ᱠᱟᱱᱟ᱾ ᱟᱨ ᱢᱟᱱᱮ ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱫᱚ ᱟᱸᱫᱷᱟ ᱯᱟᱹᱛᱭᱟᱹᱣ ᱢᱮᱱᱛᱮ ᱠᱚ ᱢᱮᱛᱟᱜ ᱠᱟᱱᱟ᱾ ᱤᱠᱷᱟᱹᱱ ᱪᱚᱴ ᱨᱮ ᱚᱠᱟᱨᱮ ᱢᱟᱪᱟ, ᱤᱥᱚᱨ ᱠᱚ ᱢᱟᱪᱟ ᱟᱠᱟᱫᱮᱭᱟ, ᱚᱱᱟ ᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ᱾ ᱦᱳᱭ, ᱱᱚᱰᱮ ᱫᱚ ᱚᱱᱟ ᱱᱟᱦᱟᱜ ᱵᱚᱱ ᱪᱟᱞᱟᱣᱮᱱᱟ᱾ ᱛᱚ ᱜᱚᱢᱠᱮ, ᱱᱤᱛᱚᱜ ᱧᱮᱞᱚᱜ ᱠᱟᱱᱟ ᱜᱚᱢᱠᱮ, ᱛᱚ ᱟᱵᱚ ᱟᱹᱫᱤᱵᱟᱹᱥᱤ ᱠᱚ, ᱛᱚ ᱱᱤᱛᱚᱜ ᱢᱟ ᱱᱟᱦᱟᱜ ᱚᱱᱟ ᱠᱷᱨᱤᱥᱴᱟᱱ ᱫᱷᱚᱨᱢᱚ ᱥᱮᱫ ᱡᱟᱦᱟᱸ ᱛᱤᱱᱟᱹᱜ ᱵᱚᱱ ᱪᱟᱞᱟᱜ ᱠᱟᱱᱟ, ᱛᱚ ᱱᱮᱛᱟᱨ ᱟᱨᱦᱚᱸ ᱠᱚ ᱢᱩᱱᱤ ᱥᱚᱢᱟᱡᱚᱜ ᱠᱟᱱᱟ᱾ ᱚᱱᱟ ᱢᱩᱱᱤ ᱥᱚᱢᱟᱡᱽ ᱠᱟᱛᱷᱟ ᱠᱟᱹᱴᱤᱡ ᱵᱮᱱ ᱞᱟᱹᱭ ᱧᱚᱜᱟ ᱠᱟᱹᱴᱤᱡ᱾ ᱢᱩᱱᱤ ᱥᱚᱢᱟᱡᱽ ᱥᱟᱞᱟᱜ ᱫᱚ ᱪᱮᱫ ᱥᱚᱢᱯᱚᱨᱠᱚ ᱵᱟᱝᱟ᱾ ᱢᱩᱱᱤ ᱥᱚᱢᱟᱡᱽ ᱦᱩᱭᱩᱜ ᱠᱟᱱᱟ ᱢᱤᱫᱴᱤᱡ ᱡᱳᱜᱚ ᱥᱚᱝᱥᱛᱷᱟ᱾ ᱦᱚᱲᱢᱚ ᱵᱮᱥ ᱛᱟᱦᱮᱱ ᱞᱟᱹᱜᱤᱫ ᱛᱮ ᱟᱵᱚ ᱡᱳᱜᱚᱭᱟᱵᱚᱱ᱾ ᱵᱷᱟᱨᱚᱛ ᱨᱤᱱᱤᱡ ᱟᱵᱚ ᱯᱨᱚᱫᱷᱟᱱ ᱢᱚᱱᱛᱨᱤ, ᱢᱟᱱᱚᱛᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱦᱚᱸ ᱡᱳᱜᱚ ᱥᱚᱝᱥᱛᱷᱟ, ᱡᱳᱜᱚ ᱱᱤᱡᱮ ᱠᱚᱨᱟᱣᱮᱫᱼᱟᱭ, ᱟᱡ ᱟᱨᱚ ᱦᱚᱲ ᱠᱚᱨᱟᱣ ᱞᱟᱹᱜᱤᱫ ᱦᱚᱸ ᱞᱟᱹᱭ ᱟᱠᱚ ᱠᱟᱱᱟᱭ᱾ ᱟᱨ ᱱᱚᱣᱟ ᱡᱳᱜᱚ ᱥᱚᱝᱥᱛᱷᱟ ᱡᱩᱱ 21 ᱛᱟᱹᱨᱤᱠᱷ ᱥᱟᱨᱟ ᱵᱷᱟᱨᱚᱛ, ᱥᱟᱨᱟ ᱯᱨᱤᱛᱷᱤᱵᱤᱨ ᱚᱫᱷᱤᱠᱟᱝᱥᱚ ᱫᱮᱥ, ᱦᱤᱱᱫᱩ, ᱢᱩᱥᱚᱞᱢᱟᱱ, ᱠᱷᱨᱤᱥᱴᱤᱭᱟᱱ, ᱯᱨᱟᱭ ᱚᱫᱷᱤᱠᱟᱝᱥᱚ ᱫᱮᱥ ᱨᱮ, ᱢᱟᱱᱮ, ᱥᱚᱛᱠᱚᱨᱟ 90 ᱴᱤ ᱫᱤᱥᱚᱢ ᱱᱚᱣᱟ ᱡᱩᱱ 21 ᱛᱟᱹᱨᱤᱠᱷ ᱡᱳᱜᱚ ᱫᱤᱵᱚᱥ ᱠᱚ ᱯᱟᱞᱚᱱᱮᱜᱼᱟ᱾ ᱦᱚᱸ, ᱚᱱᱟ ᱢᱟ ᱱᱟᱦᱟᱜ ᱠᱟᱛᱷᱟ ᱜᱚᱢᱠᱮ ᱱᱟᱦᱟᱜ ᱞᱟᱹᱭᱮᱱᱟ, ᱛᱚ ᱡᱟᱦᱟᱸ ᱛᱤᱱᱟᱹᱜ ᱢᱩᱱᱤ ᱥᱚᱢᱟᱡᱽ ᱦᱚᱲ, ᱛᱚ ᱜᱩᱨᱩ ᱜᱚᱢᱠᱮ ᱞᱟᱹᱭ ᱠᱟᱫ ᱦᱤᱥᱟᱹᱵ ᱛᱮ ᱱᱟᱦᱟᱜ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢᱮᱢ ᱟᱫᱚᱜ᱾ ᱱᱚᱣᱟ ᱫᱚ ᱥᱟᱹᱨᱤ ᱠᱟᱛᱷᱟ ᱥᱮ ᱵᱟᱝ ᱠᱟᱱᱟ ᱱᱚᱣᱟ? ᱱᱚᱣᱟ ᱢᱟ ᱴᱷᱤᱠ ᱠᱟᱛᱷᱟ ᱜᱮ, ᱥᱟᱹᱨᱤ ᱠᱟᱛᱷᱟ ᱜᱮ᱾ ᱦᱳᱭ, ᱡᱩᱫᱤ ᱚᱱᱠᱟ ᱡᱩᱫᱤ ᱞᱟᱹᱭᱮᱫ ᱠᱷᱟᱱ ᱫᱚ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱟᱨ ᱱᱚᱰᱮ ᱱᱚᱝᱠᱟᱭ ᱞᱟᱹᱭᱮᱫᱼᱟ, ᱛᱚ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢ ᱟᱫ ᱨᱮ ᱟᱢ ᱟᱫ᱾ ᱛᱚ ᱫᱷᱚᱨᱚᱢ ᱫᱚ ᱟᱵᱚ ᱫᱚ ᱚᱠᱟ ᱫᱷᱚᱨᱚᱢ ᱦᱚᱲ ᱠᱟᱱᱟ ᱵᱚᱱ ᱦᱟᱸᱜ ᱟᱵᱚ ᱟᱹᱫᱤᱵᱟᱹᱥᱤ ᱯᱩᱭᱞᱩ ᱫᱚᱵᱚᱱ ᱞᱟᱹᱭᱟ? ᱟᱵᱚ ᱟᱹᱫᱤᱵᱟᱹᱥᱤ ᱦᱩᱭᱩᱜ ᱠᱟᱱᱟ, ᱟᱹᱫ ᱠᱷᱚᱱ ᱵᱚᱱ ᱛᱟᱦᱮᱸ ᱠᱟᱱᱟ᱾ ᱢᱟᱱᱮ ᱛᱤᱱ ᱠᱟᱹᱦᱤ ᱚᱢᱚᱨ ᱠᱷᱚᱱ ᱢᱮᱱᱟᱜ ᱵᱚᱱᱟ, ᱚᱱᱟ ᱨᱮᱱᱟᱜ ᱦᱤᱥᱟᱹᱵ ᱵᱟᱹᱱᱩᱜ᱾ ᱢᱟᱱᱮ ᱫᱷᱟᱹᱨᱛᱤ ᱥᱚᱨᱡᱚᱱᱟ ᱠᱷᱟᱱ ᱪᱮᱫ ᱪᱮᱫ ᱢᱮᱱᱟᱜ ᱵᱚᱱᱟ᱾ ᱵᱩᱡᱷᱟᱹᱣ? ᱥᱤᱨᱡᱚᱱ ᱠᱷᱚᱱᱟᱜ᱾ ᱥᱤᱨᱡᱚᱱ ᱠᱷᱚᱱᱟᱜ ᱢᱮᱱᱟᱜ ᱵᱚᱱ ᱜᱮᱭᱟ᱾ ᱯᱩᱭᱞᱩ ᱥᱤᱨᱡᱚᱱ ᱢᱮᱱᱟᱜ ᱵᱚᱱᱟ᱾ ᱪᱮᱫᱟᱜ ᱥᱮ ᱨᱟᱢᱟᱭᱚᱬ ᱡᱩᱜᱽ ᱨᱮᱦᱚᱸ ᱢᱮᱱᱟᱜ ᱵᱚᱱ ᱜᱮᱭᱟ᱾ ᱵᱟᱝ, ᱚᱱᱟ ᱨᱟᱢᱟᱭᱚᱬ ᱢᱟ ᱱᱟᱦᱟᱜ, ᱚᱱᱟ ᱱᱟᱦᱟᱜ ᱥᱚᱛᱭᱚ ᱡᱩᱜᱽ ᱨᱮᱦᱚᱸ ᱢᱮᱱᱟᱜ ᱵᱚᱱ ᱜᱮᱭᱟ᱾ ᱫᱣᱟᱯᱚᱨ ᱡᱩᱜᱽ ᱨᱮᱦᱚᱸ ᱢᱮᱱᱟᱜ ᱵᱚᱱ ᱜᱮᱭᱟ᱾ ᱟᱨ ᱚᱱᱟ ᱠᱚᱞᱤ ᱡᱩᱜᱽ ᱨᱮᱦᱚᱸ ᱢᱮᱱᱟᱜ ᱵᱚᱱ ᱜᱮᱭᱟ᱾ ᱦᱚᱸ, ᱵᱟᱝ, ᱡᱷᱚᱛᱚ ᱡᱩᱜᱽ ᱨᱮᱜᱮ ᱢᱮᱱᱟᱜ ᱵᱚᱱᱟ᱾ ᱚᱱᱟ ᱡᱩᱜᱽ ᱠᱟᱛᱷᱟ ᱱᱟᱜ ᱱᱚᱰᱮ ᱵᱤᱱ ᱞᱟᱹᱭ ᱠᱮᱜᱼᱟ ᱜᱚᱢᱠᱮ, ᱚᱱᱟ ᱡᱩᱜᱽ ᱫᱚ ᱚᱠᱟ ᱠᱷᱚᱱᱟᱜ ᱵᱮᱱᱟᱣ ᱮᱱᱟ ᱠᱟᱹᱴᱤᱡ ᱵᱤᱱ ᱞᱟᱹᱭᱟ ᱢᱟ? ᱡᱩᱜᱽ ᱦᱩᱭᱩᱜ ᱠᱟᱱᱟ, ᱡᱩᱜᱽ ᱢᱮᱱᱛᱮ ᱪᱮᱫ ᱦᱚᱸ ᱵᱟᱝ ᱠᱟᱱᱟ, ᱢᱤᱫᱴᱮᱱ ᱥᱚᱢᱚᱭ᱾ ᱥᱚᱢᱚᱭ ᱱᱟᱦᱟᱜ᱾ ᱥᱚᱢᱚᱭ ᱢᱤᱫᱴᱮᱱ ᱨᱟᱢᱚ ᱥᱚᱢᱚᱭ ᱠᱚ ᱢᱮᱱ ᱠᱟᱜᱼᱟ ᱡᱮ ᱚᱱᱟ ᱢᱤᱫᱴᱮᱱ ᱡᱩᱜᱚ, ᱠᱨᱤᱥᱱᱚ ᱥᱚᱢᱚᱭ ᱢᱤᱫᱴᱮᱱ ᱡᱩᱜᱚ, ᱱᱤᱛᱚᱜ ᱢᱤᱫᱴᱮᱱ ᱪᱟᱹᱞᱩ ᱟᱠᱟᱱᱟ, ᱚᱱᱟ ᱢᱤᱫᱴᱮᱱ ᱡᱩᱜᱚ, ᱠᱚᱞᱤ ᱡᱩᱜᱚ᱾ ᱵᱟᱵᱟ, ᱟᱫᱚ ᱚᱱᱟ ᱡᱩᱜᱚ ᱱᱟᱦᱟᱜ ᱠᱟᱛᱷᱟ ᱥᱚᱛᱭᱚ, ᱫᱣᱟᱯᱚᱨ, ᱛᱨᱮᱛᱚᱭᱟ, ᱠᱚᱞᱤ᱾ ᱦᱳᱭ᱾ ᱟᱫᱚ ᱚᱱᱟ ᱡᱩᱜᱚ ᱠᱟᱛᱷᱟ ᱱᱟᱜ ᱵᱤᱱ ᱞᱟᱹᱭ ᱠᱮᱜᱼᱟ, ᱱᱚᱣᱟ ᱟᱹᱫᱤᱵᱟᱹᱥᱤ ᱵᱷᱤᱛᱤᱨ ᱨᱮ ᱚᱱᱟ ᱡᱩᱜᱚ ᱦᱤᱡᱩᱜ ᱠᱟᱱᱟ ᱥᱮ ᱵᱟᱝᱟ? ᱡᱩᱜᱚ ᱢᱤᱫᱴᱟᱝ ᱦᱩᱭᱱᱟ ᱥᱚᱢᱚᱭ, ᱟᱨ ᱱᱤᱛᱚᱜ ᱚᱠᱟ ᱡᱳᱜᱚ ᱵᱚᱱ ᱢᱮᱱᱮᱫ ᱛᱟᱦᱮᱱᱟ, ᱡᱳᱜᱚ ᱥᱟᱫᱷᱚᱱ ᱚᱠᱟ ᱵᱚᱱ ᱠᱚᱨᱟᱣᱮᱫ ᱫᱚ, ᱚᱱᱟ ᱦᱩᱭᱩᱜ ᱡᱳᱜᱚ᱾ ᱛᱚ ᱱᱚᱣᱟ ᱟᱨ ᱚᱱᱟ ᱫᱚ ᱠᱟᱹᱴᱤᱡ ᱡᱩᱫᱟᱹ ᱧᱚᱜ ᱜᱮᱭᱟ᱾ ᱦᱳᱭ, ᱤᱧ ᱢᱮᱱ, ᱟᱫᱚ ᱜᱚᱢᱠᱮ, ᱤᱧ ᱱᱚᱰᱮᱧ ᱧᱮᱞᱮᱜᱼᱟ ᱱᱟᱦᱟᱜ, ᱡᱟᱦᱟᱸ ᱛᱤᱱᱟᱹᱜ ᱟᱹᱫᱤᱵᱟᱹᱥᱤ ᱡᱟᱦᱟᱸ ᱛᱤᱱᱟᱹᱜ ᱫᱤᱱ ᱠᱷᱚᱱᱟᱜ ᱜᱮ ᱢᱮᱱᱟᱜ ᱦᱮᱡ ᱟᱠᱟᱫ ᱠᱚᱣᱟ, ᱩᱱᱠᱩ ᱫᱚ ᱡᱩᱜᱚ ᱫᱚ ᱵᱟᱝ ᱤᱭᱟᱹ ᱟᱠᱟᱫ ᱠᱚᱣᱟ᱾ ᱩᱱᱠᱩ ᱫᱚ ᱛᱤᱥ ᱦᱚᱸ ᱵᱟᱠᱚ ᱵᱚᱫᱚᱞ ᱟᱠᱟᱱᱟ᱾ ᱵᱟᱠᱚ ᱵᱚᱫᱚᱞ ᱟᱠᱟᱱᱟ᱾ ᱠᱤᱝᱵᱟ ᱱᱤᱭᱟᱹ ᱡᱩᱜᱽ ᱨᱮ, ᱠᱚᱞᱤ ᱡᱩᱜᱽ ᱨᱮ ᱯᱨᱟᱭ ᱱᱚᱣᱟ 200 ᱵᱚᱨᱥᱚ ᱵᱷᱤᱛᱨᱤ ᱜᱮ ᱱᱟᱜ ᱠᱚ ᱵᱚᱫᱚᱞ ᱟᱠᱟᱱᱟ᱾ ᱚᱨᱛᱷᱟᱛ ᱤᱝᱨᱮᱡᱽ ᱦᱮᱡ ᱯᱚᱨᱮ ᱠᱚ ᱵᱚᱫᱚᱞ ᱟᱠᱟᱱᱟ, ᱦᱟᱱᱛᱮ ᱱᱟᱛᱮ ᱠᱚ ᱫᱷᱚᱨᱚᱢ ᱠᱚ ᱪᱟᱞᱟᱣ ᱟᱠᱟᱱᱟ᱾ ᱪᱮᱫ ᱪᱮᱫ ᱫᱷᱚᱨᱚᱢ ᱱᱟᱜ ᱠᱚ ᱪᱟᱞᱟᱣ ᱟᱠᱟᱱᱟ ᱟᱹᱫᱤᱵᱟᱹᱥᱤ ᱠᱚ? ᱢᱩᱠᱷᱭᱚᱛᱚ ᱟᱹᱫᱤᱵᱟᱹᱥᱤ ᱫᱚ ᱠᱷᱨᱤᱥᱴᱟᱱ ᱫᱷᱚᱨᱚᱢ ᱛᱮᱠᱚ ᱪᱟᱞᱟᱣ ᱟᱠᱟᱱᱟ᱾ ᱤᱱᱟᱹ ᱛᱮᱱᱟᱜ ᱠᱚ ᱪᱟᱞᱟᱣ ᱟᱠᱟᱱᱟ᱾ ᱚᱱᱟ ᱠᱷᱨᱤᱥᱴᱟᱱ ᱫᱷᱚᱨᱚᱢ ᱛᱮᱠᱚ ᱪᱟᱞᱟᱜ ᱠᱟᱱ ᱫᱚ, ᱚᱱᱟ ᱨᱮᱫᱚ ᱪᱮᱫ ᱩᱱᱠᱩ ᱯᱷᱟᱭᱫᱟ ᱠᱚ ᱧᱟᱢᱮᱫᱼᱟ? ᱯᱷᱟᱭᱫᱟ ᱚᱱᱟ ᱞᱩᱵᱷ ᱦᱚᱸᱠᱚ ᱫᱮᱠᱷᱟᱣ ᱟᱠᱟᱱᱟ᱾ ᱪᱮᱫ ᱚᱱᱠᱟ ᱞᱩᱵᱷ ᱱᱟᱜ ᱢᱮᱱᱟᱜ ᱛᱟᱠᱚᱣᱟ? ᱴᱟᱠᱟ ᱠᱟᱹᱣᱰᱤ ᱠᱚ ᱮᱢᱟ ᱠᱚ ᱠᱟᱱᱟ, ᱦᱮᱸ ᱥᱮ? ᱴᱟᱠᱟ ᱠᱟᱹᱣᱰᱤ ᱠᱤᱪᱷᱩ ᱠᱤᱪᱷᱩ ᱠᱚ ᱮᱢᱟ ᱠᱚ ᱠᱟᱱᱟ᱾ ᱟᱨ ᱵᱷᱩᱛᱟᱹ ᱟᱯᱮᱨᱮᱱ ᱜᱤᱫᱽᱨᱟᱹ ᱚᱞᱚᱜ ᱟᱠᱚ, ᱯᱟᱲᱦᱟᱜ ᱟᱠᱚ, ᱟᱨ ᱥᱮᱬᱟ ᱦᱚᱲᱚᱜ ᱟᱠᱚ᱾ ᱟᱵᱚᱣᱟᱜ ᱫᱤᱥᱚᱢ ᱨᱮ ᱦᱮᱱᱟᱜ ᱠᱚ ᱚᱞᱚᱜ ᱠᱟᱱᱟ, ᱟᱵᱚᱣᱟᱜ ᱫᱤᱥᱚᱢ ᱨᱮ ᱦᱮᱱᱟᱜ ᱠᱚ ᱡᱚᱢᱮᱜᱼᱟ, ᱯᱷᱤᱨ ᱫᱷᱚᱨᱢᱚ ᱫᱚ ᱡᱟᱦᱟᱱ ᱵᱤᱫᱮᱥ ᱨᱮᱱᱟᱜ ᱠᱚ ᱦᱟᱛᱟᱣᱮᱜᱼᱟ, ᱟᱢᱮᱨᱤᱠᱟ ᱨᱮᱱᱟᱜ, ᱤᱝᱞᱚᱱᱰ ᱨᱮᱱᱟᱜ ᱠᱚ ᱦᱟᱛᱟᱣᱮᱜᱼᱟ᱾ ᱚᱱᱟ ᱛᱤᱱᱟᱹᱜ ᱵᱮᱥᱚᱜ ᱠᱟᱱᱟ? ᱛᱤᱱᱟᱹᱜ ᱵᱮᱥᱚᱜ ᱠᱟᱱᱟ? ᱚᱱᱟ ᱛᱤᱱᱟᱹᱜ ᱵᱮᱥᱚᱜ ᱠᱟᱱᱟ ᱟᱹᱫᱤᱵᱟᱹᱥᱤ ᱞᱟᱹᱜᱤᱫ? ᱵᱮᱥ ᱫᱚ ᱵᱟᱝ ᱦᱩᱭᱩᱜ ᱠᱟᱱᱟ, ᱡᱮ ᱱᱤᱡᱮᱨᱟᱜ ᱜᱮ ᱱᱤᱡᱮᱢ ᱵᱩᱰᱟᱹᱣᱮᱫ ᱛᱟᱢᱟ᱾ ᱛᱚ ᱜᱚᱢᱠᱮ, ᱱᱤᱛᱚᱜ ᱧᱮᱞᱚᱜ ᱠᱟᱱᱟ ᱜᱚᱢᱠᱮ, ᱛᱚ ᱦᱚᱸ ᱟᱹᱫᱤᱵᱟᱹᱥᱤ ᱫᱷᱚᱨᱚᱢ, ᱟᱵᱚ ᱥᱟᱨᱱᱟ ᱫᱷᱚᱨᱚᱢ ᱦᱚᱲ ᱠᱟᱱᱟ ᱵᱚᱱ, ᱡᱟᱦᱟᱸ ᱛᱤᱱᱟᱹᱜ 62 ᱯᱚᱨ ᱟᱹᱫᱤᱵᱟᱹᱥᱤ ᱠᱷᱚᱱᱟᱜ ᱫᱚ ᱠᱤᱪᱷᱩ ᱟᱹᱫᱤᱵᱟᱹᱥᱤ ᱫᱚ ᱱᱟᱜ ᱩᱱᱠᱩ ᱦᱤᱱᱫᱩ ᱫᱷᱚᱨᱚᱢ ᱥᱮᱱ ᱠᱚ ᱪᱟᱞᱟᱣ ᱟᱠᱟᱱᱟ᱾ ᱛᱚ ᱱᱩᱠᱩ ᱢᱟᱠᱚ ᱪᱟᱞᱟᱣ ᱟᱠᱟᱱᱟ, ᱛᱚ ᱟᱵᱚ ᱟᱹᱫᱤᱵᱟᱹᱥᱤ ᱫᱷᱚᱨᱚᱢ ᱱᱟᱜ ᱥᱟᱨᱱᱟ ᱫᱷᱚᱨᱚᱢ ᱵᱚᱱ ᱞᱟᱹᱭ ᱠᱟᱱᱟ, ᱪᱮᱫ ᱥᱚᱛ ᱡᱤᱱᱤᱥ ᱫᱚ ᱪᱮᱫ ᱢᱮᱱᱟᱜᱼᱟ? ᱥᱚᱛ ᱫᱚ ᱢᱟᱱᱮ ᱟᱵᱚ ᱟᱹᱫᱤᱵᱟᱹᱥᱤ ᱦᱩᱭᱩᱜ ᱠᱟᱱᱟ ᱯᱨᱚᱠᱨᱤᱛᱤ ᱨᱮᱱ ᱯᱩᱡᱟᱹ ᱠᱚ᱾ ᱯᱨᱚᱠᱨᱤᱛᱤ ᱵᱚᱱ ᱵᱚᱸᱜᱟᱜᱼᱟ, ᱫᱟᱨᱮ ᱫᱷᱤᱨᱤ ᱵᱚᱱ ᱵᱚᱸᱜᱟᱜᱼᱟ᱾ ᱦᱮᱸ᱾ ᱚᱱᱟ ᱜᱮ ᱛᱟᱵᱚᱱ ᱥᱚᱛ ᱫᱚ᱾ ᱚᱱᱟ ᱠᱟᱱᱟ ᱥᱚᱛ᱾ ᱡᱮ ᱯᱨᱚᱠᱨᱤᱛᱤ ᱵᱚᱱ, ᱟᱵᱚ ᱚᱠᱟ ᱯᱚᱨᱤᱵᱮᱥ ᱨᱮ ᱢᱮᱱᱟᱜ ᱵᱚᱱᱟ, ᱚᱠᱟ ᱯᱨᱚᱠᱨᱤᱛᱤ ᱵᱚᱱ ᱢᱮᱱᱟᱜ ᱵᱚᱱᱟ, ᱚᱱᱟ ᱵᱚᱱ ᱵᱚᱸᱜᱟᱜᱼᱟ᱾ ᱚᱱᱟᱛᱮ ᱡᱟᱦᱮᱨ ᱜᱟᱲ ᱚᱠᱟ ᱴᱷᱮᱱ ᱵᱚᱱ ᱵᱚᱸᱜᱟᱭᱟ, ᱚᱸᱰᱮ ᱫᱟᱨᱮ ᱛᱟᱦᱮᱱ ᱫᱚᱨᱠᱟᱨ᱾ ᱫᱟᱨᱮ ᱵᱩᱰᱟᱹ ᱨᱮᱵᱚᱱ ᱵᱚᱸᱜᱟᱜᱼᱟ, ᱫᱟᱨᱮ ᱯᱷᱮᱰᱟᱛ ᱨᱮᱵᱚᱱ ᱵᱚᱸᱜᱟᱜᱼᱟ᱾ ᱫᱷᱤᱨᱤ ᱱᱟᱦᱟᱜ ᱵᱚᱱ ᱫᱚᱦᱚᱭ ᱛᱟᱵᱚᱱ᱾ ᱫᱷᱤᱨᱤ ᱫᱚᱦᱚᱭ ᱛᱟᱵᱚᱱ, ᱫᱟᱨᱮ ᱯᱷᱮᱰᱟᱛ ᱨᱮᱵᱚᱱ ᱵᱚᱸᱜᱟᱜᱼᱟ᱾ ᱢᱩᱠᱷᱭᱚᱛᱚ ᱟᱵᱚ ᱯᱨᱚᱠᱨᱤᱛᱤ ᱨᱮᱱ ᱯᱩᱡᱟᱹ ᱠᱚ ᱠᱟᱱᱟ, ᱢᱟᱱᱮ ᱯᱩᱡᱟᱹ ᱠᱚ ᱠᱟᱱᱟ, ᱢᱟᱱᱮ ᱯᱨᱚᱠᱨᱤᱛᱤ ᱵᱚᱱ ᱵᱚᱸᱜᱟᱜ ᱠᱟᱱᱟ᱾ ᱛᱚ ᱱᱤᱛᱚᱜ ᱜᱚᱢᱠᱮ, ᱱᱤᱛᱚᱜ ᱧᱮᱞᱚᱜ ᱠᱟᱱᱟ ᱱᱟᱦᱟᱜ, ᱮᱴᱟᱜ ᱮᱴᱟᱜ ᱥᱚᱢᱟᱡᱽ ᱠᱚᱨᱮ ᱱᱤᱛᱚᱜ ᱟᱵᱚ ᱥᱟᱱᱛᱟᱲ ᱥᱚᱢᱟᱡᱽ ᱨᱮ ᱧᱮᱞᱚᱜ ᱠᱟᱱᱟ ᱵᱮᱨᱮᱞ ᱫᱟᱜ ᱠᱚᱵᱚᱱ ᱵᱚᱸᱜᱟᱭᱟ, ᱥᱤᱢ ᱢᱮᱨᱚᱢ ᱠᱚ ᱡᱟᱦᱮᱨ ᱠᱚᱨᱮ ᱵᱟᱵᱚᱱ ᱵᱚᱸᱜᱟ ᱠᱚᱣᱟ, ᱚᱱᱟ ᱛᱤᱱᱟᱹᱜ ᱵᱮᱥᱚᱜ ᱠᱟᱱᱟ ᱥᱮ ᱵᱟᱹᱲᱤᱡᱚᱜ ᱠᱟᱱᱟ? ᱚᱱᱟ ᱫᱚ ᱱᱟᱦᱟᱜ ᱚᱱᱟ ᱵᱮᱨᱮᱞ ᱫᱟᱜ ᱵᱚᱸᱜᱟ ᱠᱚ, ᱚᱱᱮ ᱥᱤᱢ ᱠᱚ ᱵᱟᱵᱚᱱ ᱵᱚᱸᱜᱟ ᱠᱚᱣᱟ, ᱚᱱᱟ ᱛᱤᱱᱟᱹᱜ? ᱚᱱᱟ ᱫᱚ ᱱᱟᱦᱟᱜ ᱚᱠᱚᱭ ᱡᱚᱢᱮᱜᱼᱟ? ᱟᱯᱱᱟᱨ ᱠᱚᱜᱮᱢ ᱡᱚᱢᱮᱜᱼᱟ᱾ ᱡᱟᱹᱥᱛᱤ ᱠᱚᱵᱚᱱ ᱵᱚᱸᱜᱟ ᱠᱮᱜᱼᱟ, ᱵᱮᱨᱮᱞ ᱫᱟᱜ ᱵᱚᱱ ᱫᱩᱞ ᱠᱮᱜᱼᱟ, ᱚᱱᱟ ᱦᱚᱸ ᱫᱟᱜ ᱨᱮ ᱵᱷᱤᱡᱟᱹᱣ ᱮᱱᱟ᱾ ᱡᱟᱦᱟᱱᱟᱜ ᱵᱚᱱ ᱵᱚᱸᱜᱟ ᱠᱮᱜᱼᱟ, ᱥᱤᱢ ᱵᱚ ᱠᱤ ᱢᱮᱨᱚᱢ ᱠᱚᱵᱚᱱ ᱵᱚᱸᱜᱟ ᱠᱮᱫ ᱠᱚᱣᱟ, ᱚᱱᱟ ᱫᱚ ᱟᱯᱱᱟᱨ ᱠᱚᱵᱚᱱ ᱡᱚᱢᱮᱜᱼᱟ᱾ ᱵᱚᱸᱜᱟ ᱡᱚᱢᱮᱫ ᱪᱚ ᱵᱟᱝ ᱪᱚ, ᱚᱱᱟ ᱫᱚ ᱵᱟᱵᱚᱱ ᱧᱮᱞᱮᱜᱼᱟ, ᱠᱤᱱᱛᱩ ᱟᱵᱚ ᱱᱤᱡᱮ ᱵᱚᱱ ᱡᱚᱢᱮᱜᱼᱟ᱾ ᱟᱵᱚ ᱱᱤᱡᱮ ᱵᱚᱱ ᱡᱚᱢᱮᱜᱼᱟ᱾ ᱵᱟᱝ ᱫᱚ ᱚᱱᱟ ᱫᱚ ᱵᱚᱸᱜᱟ ᱞᱟᱹᱠᱛᱤ ᱠᱟᱱᱟ ᱥᱮ ᱵᱟᱝ ᱠᱟᱱᱟ? ᱢᱟᱱᱮ ᱫᱷᱚᱨᱚ ᱥᱤᱢ ᱵᱚᱱ ᱵᱚᱸᱜᱟ ᱠᱚᱣᱟ ᱡᱟᱦᱮᱨ ᱜᱟᱲ ᱨᱮ, ᱵᱟᱠᱷᱟᱱ ᱦᱟᱺᱰᱤ ᱛᱟᱱᱟᱜ ᱵᱚᱱ ᱪᱚᱰᱚᱨᱟ, ᱚᱱᱟ ᱫᱚ ᱛᱤᱱᱟᱹᱜ ᱥᱟᱹᱨᱤ ᱠᱟᱛᱷᱟ? ᱦᱟᱺᱰᱤ ᱢᱟ ᱟᱹᱰᱤ ᱥᱮᱫᱟᱭ ᱠᱷᱚᱱ ᱠᱚ ᱪᱚᱰᱚᱨ ᱟᱹᱜᱩᱭᱮᱫᱼᱟ, ᱱᱮᱛᱟᱨ ᱦᱚᱸᱠᱚ ᱪᱚᱰᱚᱨᱮᱫ ᱜᱮᱭᱟ᱾ ᱠᱤᱱᱛᱩ ᱡᱟᱹᱥᱛᱤ ᱡᱚᱢ ᱪᱚᱰᱚᱨ ᱵᱟᱹᱲᱛᱤᱭᱮᱫᱼᱟ ᱵᱚᱱ, ᱪᱚᱰᱚᱨ ᱵᱟᱹᱲᱛᱤ ᱧᱩ ᱠᱟᱛᱷᱟ᱾ ᱚᱠᱚᱭᱟᱜ ᱫᱳᱥ ᱱᱟᱦᱟᱜ ᱜᱚᱢᱠᱮ? ᱫᱷᱚᱨᱚ ᱡᱮ ᱟᱵᱚ ᱫᱷᱚᱨᱚ ᱡᱮ ᱦᱟᱺᱰᱤ ᱵᱚᱱ ᱪᱚᱰᱚᱨ ᱠᱮᱜᱼᱟ, ᱫᱷᱚᱨᱚ ᱡᱮ ᱚᱱᱟ ᱫᱚ ᱦᱟᱺᱰᱤ ᱪᱚᱰᱚᱨ ᱠᱟᱛᱮ ᱟᱵᱚ ᱵᱚᱱ ᱧᱩ ᱠᱮᱜᱼᱟ, ᱚᱱᱟ ᱫᱚ ᱚᱠᱚᱭᱟᱜ ᱫᱳᱥ? ᱚᱱᱟ ᱟᱵᱚᱣᱟᱜ ᱫᱳᱥ᱾ ᱚᱱᱟ ᱫᱚ ᱦᱟᱺᱰᱤ ᱛᱤᱱᱟᱹᱜ ᱢᱟᱛᱨᱟ ᱨᱮ ᱪᱚᱞ ᱫᱚᱨᱠᱟᱨ, ᱛᱤᱱᱟᱹᱜ ᱢᱟᱛᱨᱟ ᱵᱟᱝ ᱪᱚᱞ ᱫᱚᱨᱠᱟᱨ, ᱞᱟᱹᱭ ᱧᱚᱜ᱾ ᱯᱟᱹᱦᱤᱞ ᱡᱮᱨᱚᱠᱚᱢ ᱛᱟᱦᱮᱸ ᱠᱟᱱᱟ, ᱟᱵᱚ ᱥᱟᱱᱛᱟᱲ ᱤᱛᱤᱦᱟᱥ ᱨᱮ ᱢᱮᱱᱟᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱩᱱᱠᱤᱱ ᱥᱟᱠᱟᱢ ᱨᱮ ᱨᱮᱫ ᱞᱮᱫᱼᱟ ᱠᱤᱱ ᱦᱟᱺᱰᱤ᱾ ᱵᱚᱸᱜᱟ ᱥᱟᱨᱮᱡ ᱠᱤᱱ ᱧᱩ ᱠᱮᱫ, ᱠᱤᱱ ᱧᱩ ᱞᱮᱫ ᱛᱮ ᱵᱩᱞ ᱞᱮᱱᱟ ᱠᱤᱱ᱾ ᱛᱚᱵᱮ ᱟᱵᱚ ᱵᱚᱸᱜᱟ ᱥᱟᱨᱮᱡ ᱢᱟ ᱡᱟᱦᱟᱸ ᱵᱚᱱ ᱧᱩ ᱠᱮᱭᱟ, ᱢᱤᱫ ᱴᱩᱠᱩᱡ ᱵᱚᱱ ᱚᱠᱟ 5-6 ᱠᱟᱴᱷᱟ ᱜᱮ 8-10 ᱠᱤᱞᱳ ᱨᱮᱱᱟᱜ ᱦᱟᱺᱰᱤ ᱵᱚᱱ ᱦᱟᱹᱨ ᱠᱟᱱᱟ, ᱠᱟᱹᱴᱤᱡ ᱪᱩᱞᱩᱝ ᱵᱚᱱ ᱪᱚᱰᱚᱨ ᱠᱮᱭᱟ ᱟᱨ ᱚᱱᱟ ᱥᱚᱠᱛᱚ ᱵᱚᱱ ᱧᱩ ᱠᱮᱭᱟ᱾ ᱚᱱᱟ ᱛᱤᱱᱟᱹᱜ ᱞᱟᱹᱠᱛᱤ ᱠᱟᱱᱟ ᱥᱮ ᱵᱟᱝᱟ? ᱱᱚᱣᱟ ᱫᱚ ᱦᱟᱺᱰᱤ ᱯᱟᱹᱣᱨᱟᱹ ᱫᱚ ᱧᱩ ᱠᱟᱛᱷᱟ ᱫᱚ ᱵᱟᱝᱟ᱾ ᱵᱚᱸᱜᱟ ᱫᱚ ᱵᱚᱸᱜᱟ ᱠᱟᱛᱷᱟ ᱠᱟᱱᱟ᱾ ᱵᱚᱸᱜᱟ ᱠᱟᱱᱟ, ᱚᱱᱟ ᱵᱷᱩᱜᱚ ᱞᱮᱠᱟ ᱠᱟᱹᱴᱤᱡ ᱠᱟᱹᱴᱤᱡ ᱵᱚᱱ ᱧᱩᱭᱟ᱾ ᱟᱨ ᱚᱱᱟ ᱞᱟᱡ ᱯᱮᱨᱮᱡ ᱵᱚᱱ ᱧᱩᱭᱟ, ᱚᱱᱟ ᱨᱮᱱᱟᱜ ᱨᱤᱭᱮᱠᱥᱚᱱ ᱢᱟ ᱦᱩᱭᱩᱜ ᱠᱟᱱ ᱜᱮᱭᱟ᱾ ᱦᱚᱨ ᱵᱤᱨ ᱨᱮ ᱵᱚᱱ ᱜᱩᱲᱫᱟᱹᱜ ᱠᱟᱱᱟ, ᱜᱤᱫᱽᱨᱟᱹ ᱯᱤᱫᱽᱨᱟᱹ ᱮᱨᱟ ᱩᱨᱩ ᱡᱷᱚᱛᱚ ᱵᱚᱱ ᱰᱷᱤᱞᱟᱹᱣᱮᱫ ᱠᱚᱣᱟ᱾ ᱛᱚ ᱟᱹᱰᱤ ᱱᱟᱯᱟᱭ ᱠᱟᱛᱷᱟ ᱱᱟᱜ ᱵᱤᱱ ᱞᱟᱹᱭ ᱠᱮᱜᱼᱟ᱾ ᱛᱚ ᱫᱷᱚᱨᱚᱢ ᱨᱮᱱᱟᱜ ᱠᱟᱛᱷᱟ ᱵᱤᱱ ᱞᱟᱹᱭ ᱠᱮᱜᱼᱟ, ᱦᱟᱺᱰᱤ ᱪᱚᱞ ᱨᱮᱱᱟᱜ ᱠᱟᱛᱷᱟ ᱦᱚᱸ ᱵᱤᱱ ᱞᱟᱹᱭ ᱠᱮᱜᱼᱟ᱾ ᱛᱚ ᱟᱹᱰᱤ ᱟᱭᱢᱟ ᱥᱟᱨᱦᱟᱣ ᱜᱚᱢᱠᱮ᱾ ᱟᱨ ᱜᱚᱢᱠᱮ, ᱟᱹᱵᱤᱱᱟᱜ ᱚᱱᱛᱚᱨ ᱨᱮ ᱪᱮᱫ ᱢᱤᱫᱴᱤᱡ ᱜᱩᱨᱞᱟᱹᱜ ᱠᱟᱱᱟ, ᱪᱮᱫ ᱞᱮᱠᱟᱱᱟᱜ ᱠᱟᱛᱷᱟ ᱜᱩᱨᱞᱟᱹᱜ ᱠᱟᱱᱟ ᱠᱷᱟᱱ ᱫᱚ ᱫᱤᱥᱚᱢ ᱦᱚᱲ ᱵᱟᱠᱷᱨᱟ ᱠᱟᱹᱴᱤᱡ ᱵᱤᱱ ᱞᱟᱹᱭ ᱧᱚᱜᱟ᱾ ᱛᱚ ᱟᱹᱵᱤᱱᱟᱜ ᱢᱩᱪᱟᱹᱫ ᱠᱩᱠᱞᱤ ᱱᱟᱦᱟᱜ, ᱟᱹᱵᱤᱱᱟᱜ ᱚᱱᱛᱚᱨ ᱨᱮ ᱪᱮᱫ ᱜᱩᱨᱞᱟᱹᱜ ᱠᱟᱱᱟ? ᱡᱮ ᱟᱵᱚ ᱥᱟᱨᱱᱟ ᱫᱷᱚᱨᱢᱚ ᱨᱮ ᱪᱮᱫ ᱞᱮᱠᱟ ᱵᱚᱸᱜᱟ ᱵᱩᱨᱩᱭᱮᱫ ᱛᱟᱦᱮᱸ ᱵᱚᱱ, ᱚᱱᱠᱟ ᱵᱚᱱ ᱵᱚᱸᱜᱟ ᱵᱩᱨᱩᱭᱟ᱾ ᱟᱨ ᱤᱧᱟᱹᱜ ᱢᱮᱱᱛᱮ ᱵᱚᱸᱜᱟ ᱢᱟ ᱚᱠᱚᱭ ᱧᱮᱞ ᱟᱠᱟᱫ ᱠᱚᱣᱟ, ᱵᱚᱸᱜᱟ ᱵᱚᱨᱚᱝ ᱟᱸᱫᱷᱟ ᱯᱟᱹᱛᱭᱟᱹᱣ ᱦᱩᱭ ᱦᱚᱪᱚᱱᱚᱜ᱾ ᱦᱮᱸ᱾ ᱠᱤᱱᱛᱩ ᱥᱟᱱᱛᱟᱲ ᱦᱩᱭᱩᱜ ᱠᱟᱱᱟ ᱠᱚ ᱵᱟ ᱥᱟᱨᱱᱟ ᱫᱷᱚᱨᱚᱢ ᱦᱩᱭᱩᱜ ᱠᱟᱱᱟ ᱯᱨᱚᱠᱨᱤᱛᱤ ᱯᱩᱡᱟᱹ ᱠᱚ᱾ ᱟᱵᱚ ᱡᱟᱦᱮᱨ ᱨᱮ ᱡᱟᱦᱟᱸ ᱵᱚᱱ ᱥᱤᱢ ᱢᱮᱨᱚᱢ ᱵᱚᱱ ᱵᱚᱸᱜᱟ ᱠᱮᱫ ᱠᱚᱣᱟ, ᱟᱵᱚ ᱱᱤᱡᱮ ᱡᱚᱢ ᱵᱟᱠᱷᱨᱟ ᱵᱚᱱ ᱵᱚᱸᱜᱟᱭᱮᱫᱼᱟ᱾ ᱫᱤᱠᱩ ᱡᱮᱨᱚᱠᱚᱢ ᱵᱷᱩᱜᱟᱹᱜ ᱮᱫᱼᱟ ᱠᱚ, ᱦᱟᱱᱟ ᱱᱟᱣᱟ ᱠᱚ ᱰᱷᱮᱨ ᱰᱷᱮᱨ ᱠᱚ ᱵᱷᱩᱜᱟᱹᱜ ᱮᱫᱼᱟ, ᱟᱵᱚ ᱚᱱᱟ ᱠᱟ ᱥᱤᱥᱴᱮᱢ ᱵᱟᱝᱟ, ᱟᱵᱚ ᱵᱚᱱ ᱵᱚᱸᱜᱟᱭᱮᱫᱼᱟ᱾ ᱛᱚᱵᱮ ᱱᱚᱣᱟ ᱦᱩᱭᱩᱜ ᱠᱟᱱᱟ ᱥᱟᱱᱛᱟᱲ ᱡᱩᱢᱤᱫ ᱵᱟᱠᱷᱨᱟ ᱯᱟᱹᱦᱤᱞ ᱠᱚ ᱠᱚᱨᱟᱣ ᱞᱮᱫ ᱛᱟᱦᱮᱸᱫ᱾ ᱟᱵᱚ ᱚᱱᱟ ᱵᱚᱱ ᱫᱟᱹᱲ ᱵᱟᱹᱜᱤ ᱠᱟᱛᱮ ᱠᱷᱨᱤᱥᱴᱟᱱᱚᱜ ᱠᱟᱱᱟ ᱵᱚᱱ, ᱦᱟᱱᱛᱮᱜ ᱠᱟᱱᱟ ᱵᱚᱱ, ᱱᱟᱛᱮᱜ ᱠᱟᱱᱟ ᱵᱚᱱ, ᱮᱴᱟᱜ ᱰᱟᱦᱟᱨᱚᱜ ᱠᱟᱱᱟ ᱵᱚᱱ᱾ ᱚᱱᱟ ᱵᱟᱝ ᱠᱟᱛᱮ ᱥᱟᱱᱛᱟᱲ ᱛᱮᱜᱮ ᱨᱩᱣᱟᱹᱲ ᱦᱤᱡᱩᱜ ᱟᱵᱚᱱ᱾ ᱨᱩᱣᱟᱹᱲ ᱦᱮᱡ ᱠᱟᱛᱮ ᱟᱵᱚ ᱥᱟᱱᱛᱟᱲ ᱫᱷᱚᱨᱢᱚ, ᱢᱟᱱᱮ ᱥᱟᱨᱱᱟ ᱫᱷᱚᱨᱢᱚ ᱟᱵᱚ ᱪᱮᱫ ᱞᱮᱠᱟ ᱵᱷᱟᱨᱚᱛ ᱠᱷᱚᱱ ᱵᱟᱦᱨᱮ ᱦᱚᱸ ᱪᱮᱫ ᱞᱮᱠᱟ ᱯᱷᱚᱴᱮᱞᱚᱜᱼᱟ, ᱚᱱᱟ ᱵᱚᱱ ᱪᱮᱥᱴᱟᱭᱟ᱾ ᱟᱨ ᱦᱚᱲᱟᱜ ᱪᱮᱫ ᱞᱮᱠᱟ ᱟᱞᱚᱵᱚᱱ ᱟᱯᱱᱟᱨ ᱢᱟ᱾ ᱡᱮᱨᱚᱠᱚᱢ ᱢᱟᱱᱮ ᱵᱟᱠᱚ ᱢᱮᱛᱟᱜ, ᱫᱤᱠᱩ ᱫᱚ ᱵᱟᱠᱚ ᱢᱮᱱᱟ, "ᱢᱟᱜᱤ ᱟᱬᱟ ᱛᱩᱲᱟᱹ ᱥᱚᱲᱠᱮ᱾" ᱢᱟᱱᱮ ᱠᱚᱭ ᱟᱹᱜᱩ ᱩᱛᱟᱹᱨ ᱛᱤᱱᱟᱹᱝ? ᱦᱮᱸ, ᱢᱤᱫ ᱡᱚᱠᱷᱟ ᱦᱟᱹᱵᱩᱫ ᱞᱮᱠᱷᱟᱱ ᱪᱟᱵᱟ᱾ ᱴᱷᱤᱠ ᱚᱱᱠᱟ ᱜᱮ ᱩᱱᱠᱩ ᱪᱚᱠᱨᱟᱱᱛᱚ ᱠᱚ ᱪᱟᱹᱞᱩ ᱟᱠᱟᱫ ᱡᱮ ᱡᱷᱚᱛᱚ ᱟᱹᱫᱤᱵᱟᱹᱥᱤ ᱪᱮᱫ ᱞᱮᱠᱟ ᱠᱷᱨᱤᱥᱴᱟᱱ ᱠᱚᱣᱟ ᱵᱚᱱ, ᱪᱮᱫ ᱞᱮᱠᱟ ᱦᱟᱱᱟ ᱫᱷᱚᱨᱚᱢ ᱛᱮᱵᱚᱱ ᱤᱫᱤ ᱠᱚᱣᱟ, ᱱᱟᱦᱟ ᱫᱷᱚᱨᱚᱢ ᱛᱮᱵᱚᱱ ᱤᱫᱤ ᱠᱚᱣᱟ᱾ ᱮᱱᱠᱷᱟᱱ ᱢᱤᱫᱴᱟᱝ ᱡᱤᱱᱤᱥ, ᱡᱮᱛᱮ ᱫᱷᱚᱨᱚᱢ ᱤᱫᱤ ᱠᱟᱛᱮ ᱨᱮᱦᱚᱸ ᱟᱠᱚ ᱟᱱᱛᱚᱨᱤᱠᱚᱛᱟ ᱵᱟᱹᱱᱩᱜ ᱛᱟᱠᱚᱣᱟ ᱩᱱᱠᱩ ᱫᱚ᱾ ᱢᱮᱱᱟ, ᱵᱷᱟᱨᱚᱛ ᱨᱮᱱ ᱦᱚᱲ ᱠᱚ ᱟᱢᱮᱨᱤᱠᱟ ᱨᱮᱱ ᱦᱚᱲ ᱵᱟᱯᱞᱟ ᱠᱤ? ᱦᱮᱸ? ᱵᱟᱝ, ᱵᱟᱯᱞᱟᱜ ᱠᱟᱱ ᱜᱮᱭᱟ ᱠᱚ᱾ ᱡᱩᱫᱤ ᱠᱚ ᱵᱟᱯᱞᱟᱜ ᱠᱟᱱ ᱨᱮ, ᱮᱱᱨᱮᱦᱚᱸ ᱚᱸᱰᱮ ᱜᱮᱥᱮ ᱡᱟᱹᱛᱤ ᱫᱷᱚᱨᱚᱢ ᱵᱟᱹᱱᱩᱜ ᱟᱹᱱᱤᱡ᱾ ᱚᱸᱰᱮ ᱢᱟ ᱠᱚᱲᱟ ᱜᱩᱨᱟ ᱵᱷᱮᱫᱽᱵᱷᱟᱵᱽ ᱢᱮᱱᱟᱜᱼᱟ᱾ ᱠᱚᱲᱟ ᱜᱩᱨᱟ ᱵᱷᱮᱫᱽᱵᱷᱟᱵᱽ, ᱦᱤᱨᱠᱟᱹ ᱟᱠᱚ ᱠᱟᱱᱟ ᱠᱚ ᱦᱮᱸᱫᱮ ᱦᱚᱲ᱾ ᱟᱠᱚ ᱮᱥᱮᱞ ᱟᱠᱚ ᱢᱮᱱᱛᱮ, ᱢᱟᱱᱮ ᱯᱩᱸᱰ ᱥᱩᱠᱨᱤ ᱞᱮᱠᱟ ᱠᱚ ᱮᱥᱮᱞᱟ ᱢᱮᱱᱛᱮ ᱟᱹᱰᱤ ᱜᱚᱨᱚᱵᱽ ᱛᱟᱠᱚ᱾ ᱦᱮᱸᱫᱮ ᱦᱚᱲ ᱠᱚ ᱦᱤᱨᱠᱟᱹ ᱟᱠᱟᱱᱟ, ᱚᱸᱰᱮ ᱦᱚᱸ ᱚᱱᱠᱟ ᱪᱟᱹᱞᱩ ᱟᱠᱟᱱᱟ᱾ ᱢᱟᱱᱮ ᱚᱱᱟ ᱟᱠᱚᱣᱟᱜ ᱫᱚ ᱵᱟᱠᱚ ᱧᱮᱞᱮᱫ, ᱟᱵᱚᱣᱟᱜ ᱠᱚ ᱧᱮᱞ ᱧᱟᱢᱟ᱾ ᱢᱟᱱᱮ ᱠᱟᱛᱷᱟ ᱨᱮ ᱦᱩᱭᱱᱟ ᱪᱮᱫ, ᱢᱤᱫᱴᱟᱝ ᱦᱚᱲ ᱩᱫᱩᱜ ᱮᱭᱟᱢ, ᱩᱱᱤ ᱥᱮᱱ ᱫᱚ ᱢᱤᱫᱴᱟᱝ ᱠᱟᱹᱴᱩᱵ, ᱟᱯᱱᱟᱨ ᱥᱮᱱ ᱛᱤᱱᱟᱹᱜ ᱠᱟᱹᱴᱩᱵ ᱞᱮᱠᱷᱟᱭ ᱵᱤᱱ ᱥᱮ᱾ ᱟᱹᱰᱤ ᱟᱭᱢᱟ ᱥᱟᱨᱦᱟᱣ ᱜᱚᱢᱠᱮ᱾ ᱛᱚ ᱡᱟᱦᱟᱸ ᱱᱩᱠᱤᱱ ᱜᱚᱢᱠᱮ ᱥᱟᱞᱟᱜ ᱟᱹᱰᱤ ᱥᱚᱢᱚᱭ ᱵᱚᱱ ᱨᱚᱯᱚᱲᱮᱱᱟ᱾ ᱛᱚ ᱟᱹᱰᱤ ᱱᱟᱯᱟᱭ ᱱᱟᱯᱟᱭ ᱠᱟᱛᱷᱟ ᱱᱩᱠᱤᱱ ᱜᱚᱢᱠᱮ ᱛᱤᱠᱤᱱ ᱴᱷᱮᱱ ᱠᱷᱚᱱᱟᱜ ᱵᱚᱱ ᱟᱸᱡᱚᱢ ᱠᱮᱜᱼᱟ᱾ ᱛᱚ ᱪᱮᱫ ᱞᱮᱠᱟᱛᱮ ᱱᱟᱦᱟᱜ ᱟᱵᱚ ᱢᱟᱹᱱᱢᱤ ᱠᱚ, ᱟᱵᱚ ᱥᱟᱱᱛᱟᱲ ᱜᱟᱛᱟᱠ ᱨᱮᱱ ᱦᱚᱲ ᱠᱚ ᱪᱮᱫ ᱞᱮᱠᱟ ᱮᱴᱟᱜ ᱫᱷᱚᱨᱚᱢ ᱥᱮᱱ ᱵᱚᱱ ᱪᱟᱞᱟᱜ ᱠᱟᱱᱟ, ᱢᱩᱱᱤ ᱥᱚᱢᱚᱭ ᱫᱷᱚᱨᱚᱢ ᱥᱮᱱ ᱵᱚᱱ ᱪᱟᱞᱟᱜ ᱠᱟᱱᱟ, ᱠᱷᱨᱤᱥᱴᱟᱱ ᱫᱷᱚᱨᱚᱢ ᱥᱮᱱ ᱵᱚᱱ ᱪᱟᱞᱟᱜ ᱠᱟᱱᱟ᱾ ᱟᱫᱚ ᱱᱩᱠᱤᱱᱟᱜ ᱢᱚᱪᱟ ᱠᱷᱚᱱᱟᱜ ᱵᱚᱱ ᱟᱸᱡᱚᱢ ᱠᱮᱜᱼᱟ᱾ ᱛᱚ ᱚᱱᱟ ᱠᱷᱨᱤᱥᱴᱟᱱ ᱫᱷᱚᱨᱚᱢ ᱫᱚ ᱢᱤᱫᱴᱤᱡ ᱵᱮᱯᱟᱨ ᱥᱚᱝᱥᱛᱷᱟ ᱠᱟᱱᱟ᱾ ᱛᱚ ᱢᱤᱫᱴᱤᱡ ᱞᱩᱵᱷᱚ ᱞᱟᱞᱚᱥᱟ ᱠᱚ ᱮᱢᱟ ᱵᱚᱱᱟ ᱱᱟᱦᱟᱜ ᱟᱵᱚ ᱡᱟᱦᱟᱸ ᱛᱤᱱᱟᱹᱜ ᱠᱷᱨᱤᱥᱴᱟᱱ ᱦᱚᱲ ᱢᱮᱱᱟᱜ ᱠᱚᱣᱟ᱾ ᱚᱱᱠᱟ ᱫᱚ ᱱᱟᱦᱟᱜ, ᱟᱨ ᱱᱚᱣᱟ ᱡᱟᱦᱟᱸ ᱛᱤᱱᱟᱹᱜ ᱱᱟᱦᱟᱜ ᱱᱤᱛᱚᱜ ᱟᱵᱚ ᱢᱩᱱᱤ ᱥᱚᱢᱟᱡᱽ ᱠᱚ, ᱮᱴᱟᱜ ᱥᱚᱢᱟᱡᱽ ᱠᱚ ᱢᱤᱫᱴᱤᱡ ᱢᱮᱱᱟᱜ ᱠᱟᱱᱟ, ᱵᱟᱵᱟ ᱠᱚ ᱠᱚ ᱩᱰᱩᱠ ᱠᱟᱱᱟ ᱱᱮᱛᱟᱨ ᱢᱟ ᱟᱹᱰᱤᱜᱟᱱ ᱥᱟᱶᱛᱟ, ᱟᱹᱰᱤᱜᱟᱱ ᱢᱟᱛᱟᱡᱤ ᱠᱚ ᱠᱚ ᱩᱰᱩᱠᱚᱜ ᱠᱟᱱᱟ, ᱛᱚ ᱟᱹᱰᱤ ᱥᱟᱶᱛᱟ ᱥᱟᱶᱛᱟ ᱠᱚ ᱩᱰᱩᱠᱚᱜ ᱠᱟᱱᱟ᱾ ᱛᱚ ᱱᱤᱛᱚᱜ ᱡᱟᱦᱟᱸ ᱛᱤᱱᱟᱹᱜ ᱜᱮ ᱢᱩᱴᱷᱟᱹᱱ ᱵᱚᱸᱜᱟ ᱠᱚᱦᱚᱸ ᱟᱹᱰᱤ ᱟᱭᱢᱟ ᱡᱟᱭᱜᱟ ᱴᱚᱴᱷᱟ ᱠᱚᱨᱮ ᱜᱮ ᱧᱮᱞᱚᱜ ᱠᱟᱱᱟ, ᱛᱚ ᱟᱵᱚ ᱚᱱᱟ ᱠᱚ ᱵᱟᱵᱚᱱ ᱠᱚᱨᱟᱣ ᱢᱟ᱾ ᱪᱮᱫᱟᱜ ᱥᱮ ᱟᱵᱚ ᱫᱚ ᱯᱩᱭᱞᱩ ᱢᱟᱱᱣᱟ ᱠᱟᱱᱟ ᱵᱚᱱ, ᱛᱚ ᱯᱩᱭᱞᱩ ᱟᱹᱫᱤᱵᱟᱹᱥᱤ ᱢᱮᱱᱠᱷᱟᱱ ᱫᱚ ᱯᱩᱭᱞᱩ ᱠᱷᱚᱱᱟᱜ, ᱟᱹᱫᱤ ᱠᱟᱞ ᱠᱷᱚᱱᱟᱜ ᱢᱮᱱᱟᱜ ᱵᱚᱱᱟ᱾ ᱛᱚ ᱟᱵᱚ ᱫᱚ ᱪᱮᱫ ᱞᱮᱠᱟ ᱟᱵᱚ ᱥᱚᱢᱟᱡᱽ ᱨᱮ, ᱥᱟᱨᱱᱟ ᱫᱷᱚᱨᱚᱢᱟᱜ ᱥᱚᱢᱟᱡᱽ ᱨᱮ ᱪᱮᱫ ᱞᱮᱠᱟ ᱟᱵᱚ ᱵᱚᱸᱜᱟ ᱵᱩᱨᱩ ᱢᱮᱱᱟᱜ ᱛᱟᱵᱚᱱᱟ, ᱪᱮᱫ ᱞᱮᱠᱟ ᱵᱚᱱ ᱵᱚᱸᱜᱟ ᱵᱩᱨᱩ ᱟᱠᱚᱣᱟ ᱟᱵᱚᱨᱮᱱ ᱵᱚᱸᱜᱟ ᱵᱩᱨᱩ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱛᱚ ᱚᱱᱠᱟ ᱵᱚᱱ ᱵᱚᱸᱜᱟ ᱵᱩᱨᱩᱭ ᱢᱟ᱾ ᱟᱨ ᱵᱮᱝᱜᱚᱞ ᱥᱮᱱ ᱨᱮ ᱱᱤᱛᱚᱜ ᱪᱟᱞᱟᱜ ᱠᱟᱱᱟ ᱱᱟᱦᱟᱜ ᱥᱟᱹᱨᱤ ᱫᱷᱚᱨᱚᱢ᱾ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ ᱢᱤᱫ ᱞᱮᱠᱟ ᱜᱮ ᱱᱟᱦᱟᱜ ᱵᱩᱡᱷᱟᱹᱜ ᱠᱟᱱᱟ᱾ ᱛᱚ ᱚᱱᱟ ᱫᱚ ᱟᱞᱜᱟ ᱫᱚ ᱪᱮᱫ ᱦᱚᱸ ᱰᱤᱯᱷᱟᱨᱮᱱᱴ ᱫᱚ ᱚᱱᱠᱟ ᱫᱚ ᱵᱟᱹᱪᱩᱜ ᱟᱹᱱᱤᱡ ᱱᱟᱦᱟᱜ᱾ ᱛᱚ ᱥᱟᱨᱱᱟ ᱫᱷᱚᱨᱚᱢ ᱴᱷᱤᱠᱟ ᱥᱮ ᱥᱟᱹᱨᱤ ᱫᱷᱚᱨᱚᱢ ᱴᱷᱤᱠᱟ, ᱚᱱᱟ ᱦᱚᱸ ᱱᱟᱦᱟᱜ ᱱᱤᱛ ᱫᱷᱟᱹᱵᱤᱡ ᱦᱚᱸ ᱛᱚᱨᱡᱚᱢᱟ ᱪᱟᱞᱟᱜ ᱠᱟᱱᱟ᱾ ᱛᱚ ᱢᱟ ᱜᱚᱢᱠᱮ, ᱱᱤᱱᱟᱹᱜ ᱠᱟᱛᱷᱟ ᱞᱟᱹᱭ ᱠᱟᱛᱮ ᱜᱮ ᱟᱹᱵᱤᱱ ᱴᱷᱮᱱ ᱠᱷᱚᱱ ᱠᱩᱠᱞᱤ ᱨᱚᱯᱚᱲ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱞᱚᱜᱚᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾